ᱥᱚᱧᱡᱚᱭ ᱥᱚᱨᱮᱱ᱾ ᱢᱟᱨᱮᱱ ᱫᱤᱥᱚᱢ ᱜᱚᱢᱠᱮ ᱰᱚᱠᱴᱚᱨ ᱮᱯᱤᱡᱮ ᱟᱵᱫᱩᱞ ᱠᱟᱞᱟᱢᱟᱜ ᱥᱮᱨᱢᱟ ᱯᱩᱨᱟᱹᱣ ᱡᱟᱱᱟᱢ ᱢᱟᱦᱟ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱛᱮᱦᱮᱧ ᱢᱟᱱᱚᱛ ᱟᱸᱡᱽᱞᱮ ᱩᱢᱟᱹᱲ ᱟᱫᱮᱭᱟᱭ᱾ ᱨᱟᱥᱴᱨᱚᱯᱚᱛᱤ ᱵᱷᱚᱵᱚᱱ ᱨᱮ ᱫᱚᱦᱚ ᱟᱠᱟᱱ ᱰᱟᱠᱛᱟᱨ ᱠᱟᱞᱟᱢᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱦᱤᱥᱤᱨ ᱠᱟᱛᱮ ᱥᱨᱚᱫᱷᱟ ᱠᱚ ᱪᱟᱞ ᱟᱫᱮᱭᱟ᱾ ᱡᱚᱜᱚᱛ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱷᱚᱲ ᱴᱩᱭᱤᱴ ᱛᱟᱞᱟᱛᱮ ᱢᱮᱱ ᱠᱮᱫᱟ, ᱵᱷᱟᱨᱚᱛ ᱨᱤᱱᱤᱡ ᱢᱤᱥᱟᱭᱤᱞ ᱢᱮᱱ ᱢᱟᱱᱚᱛᱟᱱ ᱠᱟᱞᱟᱢ ᱫᱚ ᱱᱮᱛᱟ ᱟᱨ ᱥᱟᱬᱮᱥᱤᱭᱟᱹ ᱞᱮᱠᱟᱛᱮ ᱡᱩᱣᱟᱹᱱ ᱥᱟᱶᱛᱟ ᱨᱮ ᱩᱫᱽᱜᱟᱹᱣᱱᱟ ᱥᱟᱶᱛᱮ ᱠᱩᱠᱢᱩ ᱧᱮᱞ ᱦᱚᱸᱭ ᱥᱮᱪᱮᱫ ᱟᱠᱟᱣᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱟᱱᱚᱛᱟᱱ ᱠᱟᱞᱟᱢᱟᱜ ᱥᱮᱨᱢᱟ ᱯᱩᱨᱟᱹᱣ ᱡᱟᱱᱟᱢ ᱢᱟᱦᱟ ᱨᱮ ᱟᱸᱡᱽᱞᱮ ᱩᱢᱟᱹᱲ ᱠᱟᱛᱮ ᱴᱩᱭᱤᱴ ᱛᱟᱞᱟᱛᱮ ᱢᱮᱱ ᱠᱮᱫᱟ, ᱥᱟᱬᱮᱥᱤᱭᱟᱹ ᱞᱮᱠᱟᱛᱮ ᱰᱟᱠᱛᱟᱨ ᱠᱟᱞᱟᱢ ᱫᱚ ᱡᱟᱦᱟᱸ ᱮᱱᱮᱢ ᱮ ᱫᱚᱦᱚ ᱦᱚᱴᱚ ᱟᱠᱟᱫᱟ, ᱚᱱᱟ ᱫᱚ ᱥᱟᱨᱦᱟᱣ ᱟᱱᱟᱜ ᱠᱟᱱ ᱜᱮᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱵᱷᱤᱰᱤᱭᱳ ᱠᱚᱱᱯᱷᱟᱨᱮᱱᱥ ᱛᱟᱞᱟᱛᱮ ᱟᱭᱤᱱ ᱢᱚᱱᱛᱨᱤ ᱟᱨ ᱟᱭᱤᱱ ᱥᱚᱪᱤᱵᱽ ᱠᱚᱣᱟᱜ ᱵᱷᱟᱨᱚᱛ ᱡᱟᱠᱟᱛ ᱦᱮᱞᱢᱮᱞ ᱨᱮᱱᱟᱜ ᱩᱰᱷᱟᱹᱣᱱᱟ ᱟᱠᱷᱲᱟ ᱨᱮ ᱵᱷᱟᱥᱚᱱ ᱮ ᱮᱢ ᱠᱮᱫᱟ᱾ ᱜᱩᱡᱽᱨᱟᱴ ᱨᱮᱱᱟᱜ ᱮᱠᱛᱟ ᱱᱚᱜᱚᱨ ᱨᱮ ᱥᱟᱯᱲᱟᱣ ᱞᱮᱱ ᱱᱚᱣᱟ ᱦᱮᱞᱢᱮᱞ ᱨᱮ ᱢᱟᱨᱟᱝ ᱢᱚᱱᱛᱨᱤ ᱫᱚᱭ ᱢᱮᱱ ᱠᱮᱫᱟ, ᱡᱚᱠᱷᱚᱱ ᱱᱟᱭ ᱵᱤᱪᱟᱹᱨ ᱦᱩᱭᱩᱜᱚᱜᱼᱟ, ᱩᱱ ᱡᱚᱠᱷᱚᱱ ᱦᱚᱠ ᱦᱤᱛᱤᱭᱟᱹᱨᱤ ᱯᱨᱚᱛᱤᱥᱴᱷᱟᱱ ᱪᱮᱛᱟᱱ ᱫᱤᱥᱩᱣᱟᱹ ᱠᱚᱣᱟᱜ ᱯᱟᱹᱛᱭᱟᱹᱣ ᱵᱟᱲᱦᱟᱜᱼᱟ᱾ ᱵᱤᱫᱮᱥ ᱢᱚᱱᱛᱨᱤ ᱢᱟᱱᱚᱛᱟᱱ ᱰᱟᱠᱛᱟᱨ ᱮᱥ ᱡᱚᱭᱥᱚᱝᱠᱚᱨ ᱵᱟᱨ ᱢᱟᱦᱟᱨᱤ ᱥᱟᱸᱜᱷᱟᱨ ᱨᱮ ᱠᱟᱭᱨᱳ ᱥᱮᱴᱮᱨ ᱟᱠᱟᱱᱟᱭ᱾ ᱯᱩᱭᱞᱳ ᱢᱟᱦᱟ ᱨᱮ ᱛᱮᱦᱮᱧ ᱵᱤᱫᱮᱥ ᱱᱤᱛᱤ ᱤᱫᱤ ᱠᱟᱛᱮ ᱧᱩᱢᱟᱱ ᱦᱚᱲ ᱥᱟᱶ ᱮ ᱧᱟᱯᱟᱢ ᱮᱱᱟ᱾ ᱱᱚᱣᱟ ᱥᱟᱸᱜᱷᱟᱨ ᱚᱠᱛᱚ ᱰᱟᱠᱛᱟᱨ ᱡᱚᱭᱥᱚᱝᱠᱚᱨ ᱫᱚ ᱢᱤᱥᱚᱨ ᱨᱤᱱᱤᱡ ᱵᱤᱫᱮᱥ ᱢᱚᱱᱛᱨᱤ ᱟᱨ ᱡᱮᱜᱮᱛᱟᱹᱨᱤ ᱨᱮᱱᱟᱜ ᱡᱩᱫᱟᱹ ᱡᱩᱫᱟᱹ ᱥᱟᱛᱟᱢ ᱤᱫᱤ ᱠᱟᱛᱮ ᱜᱟᱞᱢᱟᱨᱟᱣᱟ᱾ ᱚᱱᱟ ᱫᱤᱥᱚᱢ ᱨᱮ ᱵᱷᱟᱨᱚᱛ ᱨᱮᱱ ᱢᱟᱲᱛᱮ ᱠᱚ ᱥᱟᱶ ᱦᱚᱸ ᱩᱱᱤ ᱫᱚ ᱜᱟᱞᱢᱟᱨᱟᱣ ᱨᱮ ᱥᱮᱞᱮᱫ ᱮ ᱛᱟᱦᱮᱱᱟ᱾ ᱱᱤᱭᱳᱜᱽ ᱫᱩᱨᱱᱤᱛᱤ ᱜᱷᱚᱴᱚᱱ ᱨᱮᱭᱟᱜ ᱛᱩᱱᱠᱷᱤ ᱛᱚᱞᱟᱥ ᱨᱮ ᱮᱱᱯᱷᱳᱨᱥᱢᱮᱱᱴ ᱰᱤᱨᱮᱠᱴᱚᱨᱮᱴ ᱫᱚ ᱛᱮᱦᱮᱧ ᱥᱮᱛᱟᱜ ᱠᱷᱚᱱ ᱜᱮ ᱠᱳᱞᱠᱟᱛᱟ ᱨᱮᱱᱟᱜ ᱵᱮᱥ ᱠᱤᱪᱷᱩ ᱡᱟᱭᱜᱟ ᱨᱮ ᱛᱚᱞᱟᱥ ᱠᱚ ᱦᱟᱛᱟᱣ ᱠᱮᱫᱟ᱾ ᱥᱚᱞᱴᱞᱮᱠ ᱨᱮ ᱢᱮᱱᱟᱜ ᱢᱚᱦᱮᱥ ᱵᱟᱛᱷᱟᱱ ᱨᱮᱱᱟᱜ ᱢᱤᱫ ᱚᱯᱷᱤᱥ ᱨᱮ ᱤᱰᱤ ᱫᱚ ᱛᱮᱦᱮᱧ ᱠᱚ ᱡᱟᱨᱯᱟ ᱠᱮᱫᱟ᱾ ᱛᱟᱯᱚᱥ ᱢᱚᱱᱰᱚᱞ ᱧᱩᱛᱩᱢᱟᱱᱤᱡ ᱜᱟᱶᱛᱟ ᱨᱤᱱᱤᱡ ᱢᱟᱹᱞᱤᱠ ᱴᱮᱴ ᱫᱩᱨᱱᱤᱛᱤ ᱜᱷᱚᱴᱚᱱ ᱨᱮᱠᱚ ᱥᱟᱵ ᱟᱠᱟᱫᱮ ᱮᱛᱚᱦᱚᱵ ᱥᱮᱪᱮᱫ ᱢᱟᱰᱮᱨ ᱨᱤᱱᱤᱡ ᱢᱟᱨᱮᱱ ᱯᱟᱨᱥᱮᱛ ᱢᱟᱱᱤᱠ ᱵᱷᱚᱴᱴᱟᱪᱟᱨᱡᱚ ᱤᱡ ᱥᱩᱯᱩᱨ ᱜᱟᱛᱮ ᱠᱟᱱᱟᱭ ᱢᱮᱱᱛᱮ ᱵᱟᱲᱟᱭ ᱧᱟᱢ ᱟᱠᱟᱱᱟ᱾ ᱵᱟᱨᱟᱥᱟᱛ ᱨᱮᱱᱟᱜ ᱵᱟᱫᱩ ᱨᱮᱦᱚᱸ ᱛᱟᱯᱚᱥ ᱢᱚᱱᱰᱚᱞᱟᱜ ᱚᱲᱟᱜ ᱨᱮᱦᱚᱸ ᱠᱚ ᱥᱮᱱ ᱟᱠᱟᱱᱟ ᱤᱰᱤ ᱠᱚᱣᱟᱜ ᱟᱨ ᱢᱤᱫ ᱫᱚᱞ᱾ ᱚᱱᱟ ᱵᱮᱜᱚᱨ ᱴᱮᱝᱨᱟ ᱠᱚᱭᱠᱷᱟᱞᱤ ᱨᱮᱦᱚᱸ ᱛᱟᱞᱢᱟ ᱛᱩᱱᱩᱠᱷᱤᱭᱟᱹ ᱫᱚᱞ ᱠᱚ ᱡᱟᱨᱯᱟ ᱟᱠᱟᱫᱟ᱾ ᱵᱮᱥ ᱠᱤᱪᱷᱩ ᱥᱚᱨᱠᱟᱨᱤ ᱟᱨ ᱨᱟᱡᱽᱟᱹᱨᱤᱠᱤᱭᱟᱹ ᱠᱟᱹᱢᱤ ᱦᱚᱨᱟ ᱤᱫᱤ ᱠᱟᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱫᱟᱨᱟᱭ ᱠᱟᱱ ᱚᱛᱮ 27 ᱚᱠᱴᱳᱵᱚᱨ ᱦᱤᱞᱳᱜ ᱩᱛᱛᱚᱨ ᱵᱚᱝᱜᱚ ᱥᱟᱸᱜᱷᱟᱨ ᱨᱮ ᱥᱮᱱᱚᱜᱼᱟ᱾ ᱤᱱᱟᱹ ᱦᱤᱞᱳᱜ ᱜᱮ ᱠᱳᱞᱠᱟᱛᱟ ᱠᱷᱚᱱ ᱵᱟᱜᱰᱳᱜᱽᱨᱟ ᱩᱰᱟᱹᱱ ᱜᱷᱟᱹᱴᱤ ᱨᱮ ᱥᱮᱴᱮᱨ ᱠᱟᱛᱮ ᱰᱟᱦᱟᱨ ᱦᱚᱨᱛᱮ ᱡᱚᱞᱯᱟᱭᱜᱩᱲᱤ ᱨᱮᱱᱟᱜ ᱢᱟᱞᱵᱟᱡᱟᱨ ᱮ ᱥᱮᱱᱚᱜᱼᱟ᱾ ᱢᱩᱴᱷᱟᱹᱱ ᱵᱚᱦᱮᱞ ᱚᱠᱛᱚ ᱢᱟᱞᱜᱟᱲᱟ ᱨᱮ ᱦᱚᱲᱯᱟ ᱵᱟᱱ ᱜᱷᱚᱴᱚᱱ ᱨᱮ ᱜᱚᱡ ᱟᱠᱟᱱ ᱜᱷᱟᱨᱚᱸᱡᱽ ᱠᱚ ᱥᱟᱶ ᱮ ᱧᱟᱯᱟᱢᱟ᱾ ᱤᱱᱟᱹ ᱛᱟᱭᱚᱢ ᱢᱟᱞᱵᱟᱡᱟᱨ ᱨᱮ ᱥᱟᱥᱚᱱᱤᱭᱟᱹ ᱠᱚᱣᱟᱜ ᱠᱟᱹᱢᱤ ᱦᱚᱨᱟ ᱦᱚᱸ ᱢᱮᱱᱟᱜᱼᱟ᱾ ᱱᱚᱛᱮ ᱟᱹᱡᱟᱹᱣᱲᱤ ᱟᱠᱟᱱ ᱦᱩᱫᱟᱹ ᱨᱮ ᱦᱟᱛᱟᱣ ᱞᱟᱹᱜᱤᱫ ᱢᱤᱫ ᱢᱟᱦᱟ ᱨᱮ 1400 ᱢᱟᱢᱞᱟ ᱫᱟᱭᱮᱨ ᱟᱠᱟᱱ ᱠᱳᱞᱠᱟᱛᱟ ᱦᱟᱭᱠᱳᱨᱴ ᱨᱮ ᱟᱨᱦᱚᱸ 2000 ᱵᱤᱰᱟᱹᱦᱤ ᱪᱟᱹᱠᱨᱤ ᱦᱟᱛᱟᱣ ᱫᱤᱥᱟᱹ ᱢᱟᱢᱞᱟ ᱫᱟᱲᱮᱭᱟᱜᱼᱟ ᱠᱚ ᱢᱮᱱᱛᱮ ᱵᱟᱲᱟᱭ ᱧᱟᱢ ᱟᱠᱟᱱᱟ᱾ ᱱᱚᱝᱠᱟᱛᱮ ᱜᱩᱴ ᱢᱟᱢᱞᱟ ᱨᱮᱭᱟᱜ ᱞᱮᱠᱷᱟ 3000 ᱠᱷᱚᱱ ᱦᱚᱸ ᱯᱟᱨᱚᱢᱚᱜᱼᱟ ᱢᱮᱱᱛᱮ ᱟᱭ ᱩᱢᱟᱹᱱᱚᱜ ᱠᱟᱱᱟ᱾ ᱟᱹᱡᱟᱹᱣᱲᱤ ᱦᱩᱫᱟᱹ ᱢᱮᱱᱟᱜᱼᱟ 3928᱾ ᱢᱮᱱ ᱛᱚᱨᱟ ᱞᱮᱠ ᱠᱟᱱᱟ, ᱯᱟᱨᱚᱢᱮᱱ 26 ᱥᱮᱯᱴᱮᱢᱵᱚᱨ ᱵᱤᱪᱟᱹᱨᱤᱭᱟᱹ ᱚᱵᱷᱤᱡᱤᱛ ᱜᱚᱝᱜᱳᱯᱟᱫᱷᱭᱟᱭ ᱦᱩᱠᱩᱢᱮ ᱮᱢ ᱟᱠᱟᱫᱟ, 3928 ᱟᱹᱡᱟᱹᱣᱲᱤ ᱦᱩᱫᱟᱹ ᱨᱮ ᱩᱥᱟᱹᱨᱟ ᱱᱤᱭᱳᱜᱽ ᱠᱚ ᱦᱩᱭᱩᱜᱼᱟ ᱢᱟᱢᱞᱟᱠᱟᱹᱨᱤ ᱠᱚ᱾ ᱢᱮᱫᱷᱟ ᱟᱨ ᱡᱳᱜᱽᱜᱚᱛᱟ ᱞᱮᱠᱟᱛᱮ 7 ᱱᱚᱵᱷᱮᱢᱵᱚᱨ ᱵᱷᱤᱛᱤᱨ ᱨᱮ ᱪᱟᱹᱠᱨᱤ ᱮᱢ ᱦᱩᱭᱩᱜᱼᱟ ᱢᱮᱱᱛᱮ ᱟᱫᱟᱞᱚᱛᱮ ᱢᱮᱱ ᱟᱠᱟᱫᱟ᱾ ᱦᱟᱣᱲᱟ ᱨᱮᱱᱟᱜ ᱩᱞᱩᱵᱮᱲᱤᱭᱟ ᱡᱚᱜᱚᱛᱯᱩᱨ ᱨᱮ 86 ᱱᱚᱢᱵᱚᱨ ᱡᱟᱹᱛᱤᱭᱟᱹᱨᱤ ᱰᱟᱦᱟᱨ ᱨᱮ ᱛᱮᱦᱮᱧ ᱢᱤᱫ ᱰᱟᱦᱟᱨ ᱵᱮᱜᱷᱚᱴᱚᱱ ᱨᱮ ᱜᱚᱜᱚ ᱟᱨ ᱦᱚᱯᱚᱱ ᱮᱨᱟᱛ ᱠᱤᱱ ᱜᱚᱡ ᱮᱱ ᱨᱮ ᱴᱚᱴᱷᱟ ᱨᱮ ᱛᱩᱯᱩᱫ ᱰᱟᱹᱦᱤ ᱨᱮᱱᱟᱜ ᱨᱩᱯ ᱮ ᱦᱟᱛᱟᱣ ᱠᱮᱫᱟ᱾ ᱢᱤᱫ ᱮᱢᱵᱩᱞᱮᱱᱥ ᱵᱟᱭ ᱥᱟᱢᱵᱲᱟᱣ ᱞᱮᱫ ᱨᱮ ᱰᱟᱦᱟᱨ ᱨᱮ ᱛᱟᱲᱟᱢ ᱚᱠᱛᱚ ᱠᱤᱱ ᱴᱷᱚᱠᱚᱨ ᱮᱱ ᱨᱮ ᱚᱸᱰᱮ ᱜᱮᱠᱤᱱ ᱜᱚᱡ ᱮᱱᱟ᱾ 10 ᱥᱮᱨᱢᱟ ᱩᱢᱮᱨ ᱨᱤᱱᱤᱡ ᱴᱩᱥᱩ ᱫᱚ ᱜᱚᱜᱚ ᱚᱨᱯᱚᱱᱟ ᱯᱚᱲᱮᱞ ᱥᱟᱶ ᱵᱨᱤᱛᱛᱤ ᱵᱤᱰᱟᱹᱣ ᱮ ᱥᱮᱱᱚᱜ ᱠᱟᱱ ᱛᱟᱦᱮᱸᱱ᱾ ᱤᱱᱟᱹ ᱛᱟᱭᱚᱢ ᱜᱮ ᱨᱟᱸᱜᱟᱣᱱᱟ ᱫᱤᱥᱩᱣᱟᱹ ᱠᱚᱫᱚ ᱮᱢᱵᱩᱞᱮᱱᱥ ᱨᱮ ᱥᱮᱸᱜᱮᱞ ᱠᱚ ᱡᱮᱨᱮᱫᱟᱜ ᱱᱟ᱾ ᱜᱚᱡ ᱟᱠᱟᱱ ᱠᱤᱱ ᱟᱴᱚᱠ ᱠᱟᱛᱮ ᱨᱮᱸᱦᱟ ᱠᱚ ᱮᱦᱚᱵ ᱠᱮᱫᱟ᱾ ᱱᱚᱛᱮ ᱰᱟᱦᱟᱨ ᱡᱟᱸᱜᱮ ᱮᱱ ᱠᱷᱟᱹᱛᱤᱨ ᱰᱟᱦᱟᱨ ᱨᱮ ᱜᱟᱹᱰᱤ ᱫᱚ ᱟᱹᱰᱤ ᱡᱤᱞᱤᱧ ᱦᱟᱹᱵᱤᱡ ᱛᱤᱸᱜᱩ ᱨᱮ ᱛᱟᱦᱮᱸ ᱠᱟᱱᱟ᱾ ᱫᱤᱥᱚᱢ ᱨᱮ ᱫᱤᱱᱟᱹᱢ ᱦᱤᱞᱳᱜᱟᱜ ᱠᱳᱨᱳᱱᱟ ᱩᱱᱩᱪᱟᱹᱲ ᱟᱨ ᱜᱚᱡ ᱜᱩᱨ ᱵᱟᱱᱟᱨ ᱜᱮ ᱛᱮᱦᱮᱧ ᱱᱟᱥᱮᱱᱟᱜ ᱠᱚᱢ ᱟᱠᱟᱱᱟ᱾ ᱛᱟᱞᱢᱟ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱞᱮᱠᱟᱛᱮ 24 ᱜᱷᱚᱱᱴᱟ ᱨᱮ ᱱᱟᱣᱟ ᱠᱟᱨᱛᱮ ᱯᱟᱲᱟᱣ ᱟᱠᱟᱱᱟ ᱠᱚ 2421 ᱡᱚᱱᱟ᱾ ᱦᱚᱞᱟ ᱱᱚᱣᱟ ᱨᱮᱱᱟᱜ ᱞᱮᱠᱷᱟ ᱛᱟᱦᱮᱸ ᱠᱟᱱᱟ 2638᱾ ᱱᱚᱣᱟ ᱚᱠᱛᱚ ᱤᱨᱟᱹᱞ ᱡᱚᱱᱟ ᱠᱚ ᱜᱚᱡ ᱟᱠᱟᱱᱟ᱾ ᱦᱚᱞᱟ ᱜᱚᱡ ᱟᱠᱟᱱ ᱠᱚᱣᱟᱜ ᱞᱮᱠᱷᱟ ᱛᱟᱦᱮᱸ ᱠᱟᱱᱟ 10᱾ ᱱᱚᱣᱟ ᱚᱠᱛᱚ ᱱᱟᱯᱟᱭ ᱟᱠᱟᱱᱟ ᱠᱚ 2388᱾ ᱱᱚᱛᱮ ᱫᱤᱥᱚᱢ ᱨᱮ ᱱᱤᱛᱚᱜ ᱦᱟᱹᱵᱤᱡ ᱛᱮ 219 ᱠᱟᱨᱳᱲ 27 ᱞᱟᱠᱷ ᱠᱷᱚᱱ ᱦᱚᱸ ᱵᱟᱹᱲᱛᱤ ᱠᱳᱵᱷᱤᱰ ᱴᱤᱠᱟᱹ ᱰᱳᱡᱽ ᱠᱚ ᱮᱢ ᱟᱠᱟᱣᱟᱫ ᱠᱚᱣᱟ᱾ ᱯᱩᱨᱩᱵ ᱨᱮᱞ ᱨᱮᱱᱟᱜ ᱥᱤᱭᱟᱞᱫᱟ ᱰᱤᱵᱤᱥᱚᱱ ᱨᱮ ᱢᱮᱱᱟᱜ ᱱᱚᱭᱦᱟᱴᱤ ᱨᱟᱱᱟᱜᱷᱟᱴ ᱥᱮᱠᱥᱚᱱ ᱨᱮ ᱱᱚᱭᱦᱟᱴᱤ ᱦᱚᱞᱤᱥᱚᱦᱚᱨ ᱢᱩᱫᱽ ᱨᱮ ᱴᱨᱮᱠ ᱢᱮᱱᱴᱮᱱᱮᱱᱥ ᱠᱟᱹᱢᱤ ᱠᱷᱟᱹᱛᱤᱨ ᱟᱯ ᱞᱟᱭᱤᱱ ᱨᱮ ᱛᱮᱦᱮᱧ ᱧᱤᱫᱟᱹ 10 ᱴᱟᱲᱟᱝ ᱠᱷᱚᱱ ᱜᱟᱯᱟ ᱵᱟᱹᱥᱤᱭᱟᱹᱢ 10 ᱴᱟᱲᱟᱝ ᱦᱟᱹᱵᱤᱡ ᱴᱨᱟᱯᱷᱤᱠ ᱟᱨ ᱯᱟᱣᱟᱨ ᱵᱞᱚᱠ ᱛᱟᱦᱮᱱᱟ᱾ ᱵᱷᱟᱨᱚᱛ ᱫᱚ ᱛᱤᱨᱞᱟᱹ ᱠᱚᱣᱟᱜ ᱮᱥᱤᱭᱟ ᱠᱟᱯ ᱠᱨᱤᱠᱮᱴ ᱨᱮ ᱪᱟᱢᱯᱤᱭᱟᱱ ᱟᱠᱟᱱᱟ᱾ ᱵᱟᱝᱞᱟᱫᱮᱥ ᱨᱮᱱᱟᱜ ᱥᱤᱞᱮᱴ ᱨᱮ ᱛᱮᱦᱮᱧ ᱯᱷᱟᱭᱱᱟᱞ ᱨᱮ ᱵᱷᱟᱨᱚᱛ ᱫᱚ 8 ᱣᱤᱠᱮᱴ ᱯᱩᱪᱩᱡ ᱠᱟᱛᱮ ᱥᱨᱤᱞᱚᱝᱠᱟᱭ ᱯᱟᱹᱦᱩᱲ ᱠᱮᱫᱮᱭᱟ᱾ ᱱᱚᱣᱟ ᱜᱷᱟᱞᱚᱜ ᱵᱷᱟᱨᱚᱛ ᱫᱚ ᱢᱚᱬᱮ ᱫᱷᱟᱣ ᱮᱥᱤᱭᱟ ᱠᱟᱯ ᱮ ᱦᱟᱢᱮᱴ ᱠᱮᱫᱟ᱾ ᱴᱚᱥ ᱨᱮ ᱫᱟᱲᱮ ᱠᱟᱛᱮ ᱯᱩᱭᱞᱩ ᱵᱮᱴ ᱠᱟᱛᱮ ᱥᱨᱤᱞᱚᱝᱠᱟ ᱫᱚ ᱜᱚᱴᱟ ᱟᱠᱟᱱ 20 ᱳᱵᱷᱟᱨ ᱨᱮ 9 ᱣᱤᱠᱮᱴ ᱯᱩᱪᱩᱡ 65 ᱨᱟᱱ ᱠᱚ ᱦᱩᱴᱟᱹᱣ ᱨᱟᱠᱟᱵ ᱠᱮᱫᱟ᱾ ᱵᱷᱟᱨᱚᱛ ᱫᱚ ᱯᱤᱪᱷᱟᱹ ᱠᱟᱛᱮ 4 ᱳᱵᱷᱟᱨ 3 ᱵᱚᱞ ᱛᱮ 2 ᱣᱤᱠᱮᱴ ᱯᱩᱪᱩᱡ ᱞᱟᱹᱠᱛᱤᱭᱟᱱ ᱨᱟᱱ ᱮ ᱦᱟᱹᱨ ᱠᱮᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ᱾